ᱥᱮᱴᱮᱨ ᱟᱠᱟᱱ ᱤᱧ ᱨᱮᱱ ᱮᱸᱜᱟᱧ ᱛᱟᱠᱚ, ᱟᱹᱯᱩᱧ ᱛᱟᱠᱚ, ᱥᱟᱱᱟᱢ ᱠᱚᱜᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱛᱚᱨᱚᱯ ᱠᱷᱚᱱᱟᱜ ᱤᱧᱟᱹᱜ ᱢᱟᱱᱚᱛ ᱡᱚᱦᱟᱨ᱾ ᱱᱚᱣᱟ ᱢᱟᱹᱱ ᱢᱟᱹᱪᱤ ᱨᱮᱠᱚ ᱫᱩᱲᱩᱵ ᱟᱠᱟᱱ ᱱᱚᱝᱠᱟᱱ ᱢᱤᱫᱴᱟᱝ ᱥᱚᱝᱜᱚᱴᱷᱚᱱ ᱨᱮᱱ ᱜᱟᱹᱠᱷᱩᱲᱤᱭᱟᱹ ᱠᱚ ᱠᱟᱱᱟ ᱠᱚ, ᱞᱟᱹᱣᱲᱤᱭᱟᱹ ᱠᱚ ᱠᱟᱱᱟ ᱠᱚ, ᱡᱟᱦᱟᱸ ᱥᱚᱝᱜᱚᱴᱷᱚᱱ ᱨᱮᱱᱟᱜ ᱞᱟᱹᱲᱦᱟᱹᱭ ᱛᱮ ᱱᱚᱣᱟ ᱵᱷᱟᱨᱚᱛ ᱫᱤᱥᱚᱢ ᱟᱵᱚ ᱥᱟᱱᱛᱟᱲ ᱡᱟᱹᱛᱤᱭᱟᱜ ᱟᱹᱭᱫᱟᱹᱨ ᱤᱨᱟᱹᱞ ᱟᱱᱟᱜ ᱥᱚᱝᱵᱤᱫᱷᱟᱱᱟᱜ ᱛᱷᱚᱠ ᱨᱮ ᱥᱮᱞᱮᱫ ᱟᱠᱟᱱᱟ᱾ ᱱᱚᱣᱟ ᱢᱤᱫᱴᱟᱝ ᱱᱚᱝᱠᱟᱱ ᱥᱚᱝᱜᱚᱴᱷᱚᱱ ᱠᱟᱱᱟ, ᱡᱟᱦᱟᱸ ᱥᱚᱝᱜᱚᱴᱷᱚᱱ ᱨᱮ ᱵᱷᱟᱨᱚᱛ ᱫᱤᱥᱚᱢ ᱨᱮᱱ ᱟᱹᱫᱤᱢ ᱢᱟᱱᱣᱟ ᱥᱟᱱᱛᱟᱲ ᱡᱟᱹᱛᱤᱭᱟᱜ ᱟᱭᱰᱮᱱᱴᱤᱴᱤ ᱫᱷᱟᱹᱨᱛᱤ ᱡᱟᱠᱟᱛ ᱨᱮᱠᱚ ᱨᱚᱦᱚᱭ ᱜᱚᱴᱟ ᱟᱠᱟᱫᱟ᱾ ᱚᱥᱴᱚᱢ ᱛᱚᱯᱚᱥᱤᱞ ᱨᱮ ᱟᱵᱚᱣᱟᱜ ᱯᱟᱹᱨᱥᱤ ᱥᱮᱞᱮᱫ ᱦᱚᱪᱚ ᱠᱟᱛᱮ, ᱱᱚᱣᱟ ᱞᱟᱹᱜᱤᱫ ᱚᱠᱚᱭ ᱦᱚᱸ ᱵᱟᱠᱚ ᱞᱟᱹᱲᱦᱟᱹᱭ ᱠᱟᱫᱟ᱾ ᱮᱴᱟᱜ ᱡᱟᱹᱛᱤ, ᱮᱴᱟᱜ ᱟᱹᱫᱤᱵᱟᱹᱥᱤ ᱵᱟᱠᱚ ᱞᱟᱹᱲᱦᱟᱹᱭ ᱠᱟᱫᱟ᱾ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱛᱤᱱᱟᱹᱜ ᱞᱮᱠᱟᱱ ᱯᱷᱮᱨᱠᱮᱴᱤ ᱥᱮ ᱛᱤᱱᱟᱹᱜ ᱞᱮᱠᱟᱱ ᱰᱤᱯᱞᱳᱢᱮᱥᱤ ᱦᱟᱛᱟᱣ ᱠᱟᱛᱮ ᱱᱚᱣᱟ ᱞᱟᱹᱲᱦᱟᱹᱭ ᱯᱚᱨᱤᱪᱟᱞᱚᱱ ᱦᱩᱭᱩᱜᱼᱟ, ᱚᱱᱟᱭ ᱠᱟᱹᱢᱤ ᱠᱟᱫᱟ᱾ ᱱᱚᱣᱟ ᱱᱚᱝᱠᱟᱱ ᱢᱤᱫᱴᱟᱝ ᱥᱚᱝᱜᱚᱴᱷᱚᱱ ᱠᱟᱱᱟ, ᱡᱟᱦᱟᱸ ᱛᱮᱦᱮᱧ ᱥᱮᱨᱢᱟ ᱟᱲᱟᱝ ᱨᱮ, ᱟᱠᱟᱥᱵᱟণᱤ ᱨᱮ ᱥᱮᱨᱢᱟ ᱟᱲᱟᱝ ᱛᱟᱨᱠᱚᱜ ᱠᱟᱱ ᱫᱚ, ᱤᱛᱤᱢᱟᱹᱭᱟ ᱥᱮᱨᱮᱧ ᱵᱚᱱ ᱟᱸᱡᱚᱢᱮᱫ ᱫᱚ, ᱱᱚᱣᱟ ᱨᱮᱱ ᱫᱟᱹᱵᱤᱫᱟᱨ ᱫᱚ ᱥᱟᱶᱛᱟ ᱥᱮᱪᱮᱫ ᱞᱟᱠᱪᱟᱨ ᱥᱮᱢᱞᱮᱫ ᱠᱟᱱᱟᱭ, ᱱᱩᱭᱮ ᱥᱮᱞᱮᱫ ᱦᱚᱪᱚ ᱠᱟᱫᱟ᱾ ᱥᱮᱨᱢᱟ ᱥᱮᱨᱢᱟ ᱡᱟᱦᱟᱸ ᱥᱮᱨᱢᱟ ᱜᱮ ᱵᱮᱝᱜᱚᱞ ᱮᱥᱮᱠᱟ ᱱᱚᱣᱟ ᱠᱳᱞᱠᱟᱛᱟ ᱨᱮᱱᱟᱜ ᱱᱟᱜᱟᱨ ᱨᱮ ᱱᱚᱝᱠᱟ ᱫᱩᱲᱩᱵ ᱠᱟᱛᱮ ᱦᱩᱞᱥᱟᱹᱭ ᱨᱮᱱᱟᱜ ᱠᱟᱛᱷᱟ ᱛᱟᱨᱠᱚ ᱠᱟᱛᱮ ᱟᱵᱚ ᱦᱚᱲ ᱦᱚᱯᱚᱱᱮ ᱪᱤᱭᱟᱹ ᱟᱹᱜᱩ ᱦᱚᱪᱚ ᱟᱠᱟᱫ ᱵᱚᱱᱟ᱾ ᱤᱧ ᱫᱚ ᱥᱟᱹᱨᱤ ᱫᱷᱚᱨᱚᱢ ᱵᱮᱯᱟᱨ ᱛᱮᱜᱤᱧ ᱞᱟᱹᱭ ᱛᱟᱵᱚᱱᱟ᱾ ᱱᱚᱣᱟ ᱫᱷᱟᱹᱨᱛᱤ ᱨᱮᱱᱟᱜ ᱡᱚᱛᱚ ᱢᱟᱹᱱᱢᱤᱭᱟᱜ ᱥᱟᱹᱦᱤ ᱡᱩᱦᱤ ᱠᱨᱤᱥᱴᱤ ᱠᱟᱞᱪᱟᱨ ᱥᱟᱱᱟᱢ ᱠᱤᱪᱷᱩ ᱟᱵᱚ ᱦᱚᱲ ᱦᱚᱯᱚᱱᱟᱜ, ᱥᱟᱱᱛᱟᱲ ᱦᱚᱯᱚᱱᱟᱜ ᱫᱷᱚᱨᱚᱢ, ᱥᱟᱹᱨᱤ ᱫᱷᱚᱨᱚᱢ ᱪᱮᱛᱟᱱ ᱨᱮ ᱪᱚᱸᱫᱟ ᱢᱮᱱᱟᱜᱼᱟ᱾ ᱟᱵᱚᱣᱟᱜ ᱡᱟᱦᱟᱸ ᱢᱟᱹᱡᱷᱤ ᱥᱤᱥᱴᱮᱢ, ᱟᱹᱛᱩ ᱢᱚᱬᱮ ᱠᱚᱣᱟᱜ ᱥᱤᱥᱴᱮᱢ ᱛᱮ ᱱᱚᱣᱟ ᱯᱚᱧᱪᱟᱭᱮᱛ ᱵᱮᱵᱚᱥᱛᱷᱟ, ᱯᱚᱧᱪᱟᱭᱮᱛ ᱨᱟᱡᱽ ᱵᱷᱟᱨᱚᱛ ᱵᱚᱨᱥᱚ ᱨᱮ ᱞᱟᱹᱜᱩ ᱟᱠᱟᱱ ᱫᱚ, ᱱᱚᱣᱟ ᱢᱟᱹᱡᱷᱤ ᱥᱤᱥᱴᱮᱢ ᱫᱚ ᱥᱟᱹᱨᱤ ᱫᱷᱚᱨᱚᱢ ᱨᱮᱱᱟᱜ ᱠᱟᱱᱟ᱾ ᱟᱵᱚᱣᱟᱜ ᱵᱤᱦᱟᱹ ᱵᱟᱯᱞᱟ, ᱞᱚᱠᱛᱟ ᱪᱷᱟᱹᱴᱭᱟᱹᱨ, ᱡᱮᱞᱮᱧ ᱰᱟᱦᱟᱨ ᱛᱟᱲᱟᱢ, ᱜᱩᱡᱩᱜ ᱜᱩᱨᱩ ᱵᱷᱟᱸᱰᱟᱱ, ᱥᱟᱱᱟᱢ ᱜᱮ ᱱᱚᱣᱟ ᱫᱚ ᱥᱟᱹᱨᱤ ᱥᱚᱫᱵᱷᱟᱵᱚᱱ ᱪᱮᱛᱟᱱ ᱛᱮ ᱥᱟᱵ ᱢᱮᱱᱟᱜᱼᱟ᱾ ᱱᱚᱣᱟ ᱥᱟᱹᱨᱤ ᱫᱷᱚᱨᱚᱢ ᱢᱤᱫᱴᱟᱝ ᱥᱟᱶᱛᱟ ᱥᱟᱹᱨᱤᱭᱟᱹᱛ ᱠᱟᱱᱟ, ᱥᱚᱢᱟᱡᱽ ᱫᱚᱨᱥᱚᱱ ᱠᱟᱱᱟ᱾ ᱱᱚᱣᱟ ᱫᱚ ᱢᱤᱫᱴᱟᱝ ᱵᱟᱨᱭᱟ ᱦᱚᱲᱟᱜ ᱞᱟᱹᱭ ᱨᱮᱱᱟᱜ ᱠᱟᱛᱷᱟ ᱫᱚ ᱵᱟᱝ ᱠᱟᱱᱟ᱾ ᱛᱮᱦᱮᱧ ᱱᱚᱣᱟ ᱵᱷᱟᱨᱚᱛ ᱫᱤᱥᱚᱢ ᱨᱮ ᱫᱤᱠᱩ ᱦᱤᱱᱫᱩ ᱫᱷᱚᱨᱚᱢ ᱠᱚ ᱡᱟᱦᱟᱸᱭ ᱠᱚ ᱫᱩᱨᱜᱟᱹ ᱯᱩᱡᱟᱹᱜ ᱠᱟᱱ ᱫᱚ, ᱱᱚᱣᱟ ᱫᱚ ᱥᱟᱹᱨᱤ ᱫᱷᱚᱨᱚᱢ ᱨᱮᱱᱟᱜ ᱫᱟᱸᱥᱟᱭ ᱞᱮᱥᱟᱲᱦᱮᱫ ᱛᱮᱠᱚ ᱫᱩᱨᱜᱟᱹ ᱯᱩᱡᱟᱹᱜ ᱠᱟᱱᱟ᱾ ᱩᱱᱠᱩᱣᱟᱜ ᱫᱩᱨᱜᱟᱹ ᱯᱩᱡᱟᱹ ᱛᱮᱫᱚ ᱵᱟᱵᱚᱱ ᱫᱟᱸᱥᱟᱭ ᱠᱟᱱᱟ᱾ ᱪᱮᱫᱟᱜ? ᱡᱮ ᱦᱤᱱᱫᱩ ᱫᱷᱚᱨᱚᱢ ᱨᱮᱱᱟᱜ ᱡᱚᱠᱷᱚᱱ ᱥᱤᱨᱡᱚᱱ ᱦᱩᱭ ᱠᱟᱱᱟ, ᱚᱱᱟ ᱠᱷᱚᱱᱟᱜ ᱟᱨᱚ ᱠᱳᱴᱤ ᱥᱮᱨᱢᱟ ᱞᱟᱦᱟ ᱠᱷᱚᱱᱟᱜ ᱥᱟᱹᱨᱤ ᱫᱷᱚᱨᱚᱢ ᱢᱚᱧᱪᱚᱯᱩᱨᱤ ᱨᱮ ᱞᱤᱴᱟᱹᱭ ᱥᱤᱨᱡᱟᱹᱣ ᱠᱟᱫᱟ᱾ ᱟᱵᱚ ᱱᱚᱜᱼᱚᱭ ᱵᱚᱱ ᱥᱚᱨᱦᱟᱭᱚᱜ ᱠᱟᱱ ᱫᱚ, ᱫᱤᱠᱩᱣᱟᱜ ᱠᱟᱹᱞᱤ ᱯᱩᱡᱟᱹ ᱨᱮᱫᱚ ᱵᱟᱵᱚᱱ ᱥᱚᱨᱦᱟᱭᱚᱜ ᱠᱟᱱᱟ, ᱟᱵᱚᱣᱟᱜ ᱥᱚᱨᱦᱟᱭ ᱨᱮᱠᱚ ᱠᱟᱹᱞᱤ ᱯᱩᱡᱟᱹ ᱠᱟᱱᱟ᱾ ᱟᱵᱚ ᱱᱚᱜᱼᱚᱭ ᱵᱚᱱ ᱵᱟᱦᱟᱜ ᱠᱟᱱ ᱫᱚ, ᱟᱵᱚᱣᱟᱜ ᱵᱟᱦᱟ ᱨᱮ ᱩᱱᱠᱩ ᱠᱚ ᱫᱚᱞ ᱟᱠᱟᱫᱟ, ᱩᱱᱠᱩᱣᱟᱜ ᱫᱚᱞ ᱨᱮᱫᱚ ᱟᱵᱚ ᱵᱟᱵᱚᱱ ᱵᱟᱦᱟ ᱟᱠᱟᱱᱟ᱾ ᱪᱮᱫᱟᱜ ᱵᱟᱝ ᱩᱱ ᱥᱚᱢᱚᱭ ᱫᱚ ᱟᱵᱚ ᱜᱮᱵᱚᱱ ᱛᱟᱦᱮᱸ ᱠᱟᱱᱟ᱾ ᱩᱱᱠᱩ ᱡᱩᱫᱤ ᱚᱲᱟᱜ ᱫᱩᱣᱟᱹᱨ ᱠᱚ, ᱥᱚᱝᱥᱠᱨᱤᱛᱤ ᱠᱚ, ᱞᱟᱠᱪᱟᱨ ᱠᱚ ᱰᱮᱵᱷᱞᱚᱯ ᱟᱠᱟᱫ ᱠᱷᱟᱱ, ᱠᱤᱥᱟᱹᱬ ᱟᱠᱟᱫ ᱠᱷᱟᱱ, ᱟᱵᱚ ᱚᱲᱟᱜ ᱨᱮᱱᱟᱜ ᱪᱷᱩᱨᱤ, ᱵᱤᱱᱴᱷᱤ, ᱠᱟᱹᱴᱟᱹᱨᱤ ᱦᱟᱛᱟᱣ ᱠᱟᱛᱮ, ᱦᱟᱞᱚᱛ ᱠᱟᱛᱮ ᱠᱚ ᱛᱮᱭᱟᱨ ᱟᱠᱟᱫᱟ᱾ ᱠᱟᱨᱚᱱ ᱟᱠᱚᱣᱟᱜ ᱵᱚᱱ ᱦᱟᱛᱟᱣ ᱟᱠᱟᱫᱟ, ᱟᱠᱚ ᱢᱟ ᱵᱟᱠᱚ ᱛᱟᱦᱮᱸ ᱠᱟᱱ᱾ ᱱᱚᱣᱟ ᱫᱚ ᱥᱟᱹᱨᱤ ᱫᱷᱚᱨᱚᱢ ᱨᱮᱱᱟᱜ ᱱᱩᱱ ᱢᱟᱨᱟᱝ ᱠᱨᱤᱥᱴᱤ ᱠᱟᱞᱪᱟᱨ ᱟᱵᱚ ᱪᱮᱛᱟᱱ ᱨᱮ ᱥᱟᱵ ᱫᱚᱦᱚ ᱢᱮᱱᱟᱜᱼᱟ᱾ ᱫᱤᱠᱩ ᱦᱚᱯᱚᱱ ᱠᱚ ᱱᱚᱣᱟ ᱡᱮ ᱫᱷᱩᱲᱟᱹ ᱠᱚ ᱵᱮᱵᱚᱦᱟᱨᱮᱫ ᱫᱚ, ᱟᱛᱟᱨᱮᱫ ᱫᱚᱠᱚ, ᱱᱚᱣᱟ ᱫᱚ ᱟᱵᱚᱨᱮᱱ ᱥᱤᱥᱤᱨᱡᱟᱹᱣ ᱴᱷᱟᱹᱠᱩᱨᱟᱜ ᱥᱤᱥᱤᱨᱡᱟᱹᱣ ᱥᱟᱹᱨᱤ ᱥᱟᱨᱡᱚᱢ ᱨᱮ ᱨᱩᱯ ᱛᱮ ᱢᱚᱧᱪᱚᱯᱩᱨᱤ ᱨᱮ ᱵᱮᱱᱟᱣ ᱫᱚ ᱱᱩᱭᱟᱜ ᱡᱮᱨ ᱠᱟᱱᱟ᱾ ᱢᱚᱧᱪᱚᱯᱩᱨᱤ ᱥᱟᱱᱟᱢ ᱵᱚᱸᱜᱟ ᱠᱚ ᱟᱵᱚᱣᱟᱜ ᱡᱚᱢᱥᱤᱢ ᱵᱤᱱᱛᱤ, ᱟᱵᱚᱣᱟᱜ ᱥᱟᱹᱨᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱥᱟᱥᱛᱨᱚ ᱠᱟᱛᱷᱟ ᱡᱚᱢᱥᱤᱢ ᱵᱤᱱᱛᱤ ᱢᱮᱱ ᱮᱫᱟ, ᱡᱟᱦᱟᱸ ᱪᱮᱛᱟᱱ ᱨᱮ ᱟᱵᱚᱣᱟᱜ ᱥᱟᱹᱨᱤ ᱫᱷᱚᱨᱚᱢ ᱴᱮᱸᱦᱟᱰ ᱢᱮᱱᱟᱜᱼᱟ᱾ ᱱᱚᱣᱟ ᱡᱚᱢᱥᱤᱢ ᱵᱤᱱᱛᱤ ᱨᱮ ᱥᱟᱯᱳᱨᱴ ᱥᱟᱱᱟᱢ ᱫᱟᱨᱮ ᱠᱚ ᱢᱚᱧᱪᱚᱯᱩᱨᱤ ᱨᱮ ᱫᱮᱵᱟᱞᱳᱠ ᱠᱚ ᱫᱟᱨᱮ ᱨᱩᱯ ᱛᱮ ᱨᱚᱦᱚᱭ ᱠᱟᱜ ᱠᱚᱣᱟ᱾ ᱡᱚᱠᱷᱚᱱ ᱢᱚᱧᱪᱚᱯᱩᱨᱤ ᱞᱤᱴᱟᱹ ᱛᱮ ᱛᱚᱞ ᱦᱚᱪᱚ ᱠᱮᱫᱮᱭᱟ, ᱰᱩᱵᱩᱡ ᱟᱠᱟᱱ ᱢᱚᱧᱪᱚᱯᱩᱨᱤ ᱟᱨᱚ ᱫᱟᱜ ᱠᱷᱚᱱ ᱚᱣᱟᱨ ᱨᱟᱠᱟᱵ ᱠᱟᱛᱮ ᱟᱨᱚ ᱢᱟᱹᱱᱢᱤ ᱥᱤᱨᱡᱚᱱ ᱞᱟᱹᱜᱤᱫ ᱡᱟᱦᱟᱸ ᱦᱟᱸᱥ ᱦᱟᱹᱥᱤᱞ ᱨᱮᱱ ᱦᱚᱯᱚᱱ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱢᱚᱧᱪᱚᱯᱩᱨᱤ ᱨᱮ ᱵᱮᱨᱮᱞ ᱨᱩᱣᱟᱹᱲ ᱠᱤᱱ ᱞᱟᱹᱜᱤᱫ ᱢᱟᱹᱱᱢᱤᱭᱟᱜ ᱵᱟᱹᱲ ᱵᱩᱨᱠᱮᱛ ᱯᱨᱚᱛᱤᱥᱴᱷᱟ ᱞᱟᱹᱜᱤᱫ ᱢᱚᱧᱪᱚᱯᱩᱨᱤ ᱵᱮᱱᱟᱣ ᱦᱚᱪᱚ ᱠᱮᱫ ᱠᱚᱫᱚ, ᱥᱮᱨᱢᱟ ᱯᱩᱨᱤ ᱥᱟᱱᱟᱢ ᱫᱮᱵᱟᱞᱳᱠ ᱴᱷᱟᱹᱠᱩᱨᱮ ᱢᱮᱛᱟᱜ ᱠᱚᱣᱟ ᱡᱮ ᱢᱚᱧᱪᱚᱯᱩᱨᱤ ᱨᱮ ᱫᱟᱨᱮ ᱨᱩᱯ ᱛᱮ ᱨᱚᱦᱚᱭᱚᱜ ᱯᱮ᱾ ᱥᱮ ᱠᱟᱨᱵᱚᱱ ᱰᱟᱭ ᱚᱠᱥᱟᱭᱤᱰ ᱠᱚ ᱟᱲᱟᱜᱮᱫ ᱫᱚ, ᱱᱩᱠᱩ ᱚᱱᱟ ᱟᱯᱮ ᱦᱟᱛᱟᱣ ᱯᱮ, ᱱᱚᱣᱟ ᱢᱚᱧᱪᱚᱯᱩᱨᱤ ᱯᱤউᱨᱤᱯᱷᱤᱠᱮᱥᱚᱱ ᱥᱮ ᱯᱤউᱨᱤᱯᱷᱟᱭ ᱠᱟᱛᱮ ᱫᱚᱦᱚᱭ ᱯᱮ᱾ ᱱᱩᱠᱩ ᱫᱟᱨᱮ ᱠᱚ ᱚᱱᱟ ᱦᱚᱛᱮᱡ ᱛᱮ ᱢᱚᱧᱪᱚᱯᱩᱨᱤ ᱮᱠᱢᱟᱛᱨᱚ ᱟᱵᱚ ᱜᱮ ᱫᱟᱨᱮ ᱵᱚᱱ ᱯᱩᱡᱟᱹ ᱟᱠᱚᱣᱟ᱾ ᱱᱤᱛᱚᱜ ᱵᱤᱥᱥᱚᱭ ᱞᱟᱹᱭᱫᱟ, ᱮᱠᱴᱤ ᱜᱟᱪᱷ ᱮᱠᱴᱤ ᱯᱨᱟᱱ, ᱜᱟᱪᱷ ᱞᱟᱜᱟᱱ ᱯᱨᱟᱱ ᱵᱟᱧᱪᱟᱱ᱾ ᱱᱚᱣᱟ ᱫᱟᱨᱮ ᱵᱚᱸᱜᱟ ᱨᱩᱯ ᱛᱮ ᱢᱚᱧᱪᱚᱯᱩᱨᱤ ᱨᱚᱦᱚᱭ ᱢᱮᱱᱟᱜ ᱵᱚᱱ ᱠᱷᱟᱹᱛᱤᱨ ᱛᱮ ᱟᱵᱚᱣᱟᱜ ᱫᱟᱨᱮ ᱵᱩᱴᱟᱹ ᱨᱮᱜᱮ ᱡᱟᱦᱮᱨ ᱛᱷᱟᱱ ᱛᱟᱵᱚᱱ, ᱟᱵᱚᱣᱟᱜ ᱫᱟᱨᱮ ᱵᱩᱴᱟᱹ ᱨᱮᱜᱮ ᱵᱚᱸᱜᱟ ᱵᱩᱨᱩ ᱨᱮᱱᱟᱜ ᱠᱟᱹᱢᱤ ᱦᱚᱨᱟ ᱛᱟᱵᱚᱱ᱾ ᱱᱩᱠᱩ ᱫᱟᱨᱮ ᱠᱚ ᱡᱟᱦᱟᱸ ᱫᱷᱚᱨᱚᱢ ᱯᱟᱸᱡᱟ ᱨᱩᱯ ᱛᱮ ᱢᱚᱧᱪᱚᱯᱩᱨᱤ ᱨᱮᱠᱚ ᱨᱚᱦᱚᱭ ᱠᱟᱱ ᱫᱚ, ᱨᱚᱦᱚᱭᱮᱱ ᱫᱚᱠᱚ, ᱱᱚᱣᱟ ᱫᱟᱨᱮ ᱢᱤᱫᱴᱟᱝ ᱥᱟᱶᱛᱟ ᱥᱟᱹᱨᱭᱟᱹᱛ ᱠᱟᱱᱟ᱾ ᱮᱲᱮ ᱟᱛᱱᱟᱜ ᱠᱷᱚᱱ ᱮᱦᱚᱵ ᱠᱟᱛᱮ, ᱮᱲᱮ ᱟᱛᱱᱟᱜ ᱢᱤᱫᱴᱟᱝ ᱵᱚᱸᱜᱟ ᱨᱩᱯ ᱛᱮ ᱢᱚᱧᱪᱚᱯᱩᱨᱤ ᱴᱷᱟᱹᱠᱩᱨᱮ ᱨᱚᱦᱚᱭ ᱠᱟᱫᱮᱭᱟ᱾ ᱡᱚᱠᱷᱚᱱ ᱢᱚᱧᱪᱚᱯᱩᱨᱤ ᱨᱮ ᱥᱤᱨᱡᱚᱱ ᱨᱮᱱᱟᱜ ᱨᱟᱹᱲ ᱨᱮ ᱢᱟᱹᱱᱢᱤ ᱫᱷᱚᱨᱚᱢ ᱠᱷᱚᱱ ᱚᱪᱚᱜ ᱠᱟᱛᱮ, ᱞᱤᱴᱟᱹ ᱠᱟᱛᱮ, ᱠᱚᱞᱥᱟ ᱢᱚᱫᱟ ᱠᱟᱛᱮ ᱮᱴᱟᱜ ᱦᱚᱲ ᱛᱮᱠᱚ ᱛᱟᱭᱚᱢ ᱛᱟᱲᱟᱢ ᱮᱫᱟ, ᱛᱚ ᱢᱮᱛᱟ ᱫᱮᱭᱟ ᱡᱮ, "ᱫᱚ ᱴᱷᱟᱹᱠᱩᱨ, ᱦᱮ ᱴᱷᱟᱹᱠᱩᱨ, ᱢᱟᱹᱱᱢᱤ ᱤᱧᱟᱹᱜ ᱠᱟᱛᱷᱟ ᱵᱟᱠᱚ ᱵᱟᱛᱟᱣ ᱮᱫᱟ᱾ ᱢᱚᱧᱪᱚᱯᱩᱨᱤ ᱨᱮ ᱢᱟ ᱱᱩᱠᱩ ᱟᱢᱟᱜ ᱵᱩᱴᱟᱹ ᱠᱟᱛᱷᱟ ᱞᱟᱹᱭ ᱟᱠᱚ ᱢᱮ᱾" ᱛᱚ ᱴᱷᱟᱹᱠᱩᱨ ᱞᱤᱴᱟᱹᱭ ᱢᱮᱛᱟ ᱫᱮᱭᱟ, ᱞᱤᱴᱟᱹ ᱥᱩᱠᱨᱤ ᱦᱚᱵᱚᱨ ᱠᱟᱛᱮ, ᱵᱟᱭᱫᱟ ᱢᱟᱨᱮᱢ ᱛᱤᱭᱳᱜ ᱠᱟᱛᱮ, ᱰᱟᱞᱟ ᱪᱟᱣᱞᱮ ᱫᱤᱯᱤᱞ ᱠᱟᱛᱮ, ᱠᱩᱞᱤ ᱯᱟᱹᱣᱨᱟᱹ ᱴᱮᱣᱮᱧ ᱠᱟᱛᱮ, ᱠᱩᱞᱤ ᱯᱟᱹᱣᱨᱟᱹ ᱢᱟᱱᱮ ᱥᱟᱹᱜᱩᱱ ᱥᱩᱯᱟᱹᱲᱤ ᱨᱮᱱᱟᱜ ᱫᱟᱜ, ᱛᱚ ᱤᱧᱟᱹᱜ ᱵᱩᱴᱟᱹ ᱯᱟᱸᱡᱟ ᱞᱟᱹᱭ ᱟᱠᱚ ᱢᱮ᱾ ᱢᱚᱧᱪᱚᱯᱩᱨᱤ ᱨᱮ ᱡᱟᱦᱟᱸᱭ ᱫᱮᱵᱟᱞᱳᱠ ᱠᱚ ᱵᱚᱸᱜᱟ ᱠᱚ ᱫᱟᱨᱮ ᱨᱩᱯ ᱛᱮᱠᱚ ᱨᱚᱦᱚᱭ ᱠᱟᱱ ᱫᱚ, ᱱᱩᱠᱩ ᱛᱟᱞᱟ ᱨᱮᱜᱮ ᱤᱧ ᱢᱤᱱᱟᱹᱧᱟ᱾ ᱛᱚ ᱢᱟᱹᱱᱢᱤ ᱯᱳᱭᱞᱳ ᱮᱲᱮ ᱟᱛᱱᱟᱜ ᱵᱩᱴᱟᱹ ᱨᱮᱠᱚ ᱥᱮᱱ ᱮᱱᱟ, ᱟᱛᱱᱟᱜ ᱵᱩᱴᱟᱹ ᱨᱮᱠᱚ ᱥᱮᱱ ᱮᱱᱟ, ᱠᱟᱛᱷᱟ ᱮᱲᱮᱭᱮᱱᱟ᱾ ᱛᱮᱨᱮᱞ ᱵᱩᱴᱟᱹ ᱨᱮᱠᱚ ᱥᱮᱱ ᱮᱱᱟ, ᱠᱟᱛᱷᱟ ᱞᱮᱯᱮᱡ ᱮᱱᱟ᱾ ᱛᱮᱨᱮᱞ ᱮ ᱞᱟᱹᱭ ᱠᱮᱫᱟ, "ᱤᱧ ᱟᱯᱮᱭᱟᱜ ᱠᱟᱛᱷᱟ ᱵᱟᱹᱧ ᱞᱟᱹᱭ ᱫᱟᱲᱮᱭᱟᱫᱟ ᱵᱮᱴᱟ, ᱫᱚ ᱞᱟᱦᱟ ᱥᱮᱫ ᱪᱟᱞᱟᱜ ᱯᱮ, ᱟᱨᱚ ᱯᱮ ᱧᱟᱢ ᱠᱚᱣᱟ, ᱩᱱᱠᱩ ᱠᱚ ᱞᱟᱹᱭ ᱟᱯᱮᱭᱟ᱾" ᱱᱚᱣᱟ ᱫᱷᱚᱨᱚᱢ ᱯᱟᱸᱡᱟ ᱢᱤᱫᱴᱟᱝ ᱥᱟᱶᱛᱟ ᱥᱟᱹᱨᱭᱟᱹᱛ ᱠᱟᱱᱟ᱾ ᱚᱸᱰᱮ ᱠᱷᱚᱱᱟᱜ ᱵᱟᱲᱮ ᱵᱩᱴᱟᱹ ᱠᱚ ᱥᱮᱱ ᱮᱱᱟ, ᱠᱟᱛᱷᱟ ᱯᱮᱴᱮᱨ ᱮᱱᱟ᱾ ᱛᱟᱞᱮ ᱵᱩᱴᱟᱹ ᱨᱮᱠᱚ ᱥᱮᱱ ᱮᱱᱟ, ᱠᱟᱛᱷᱟ ᱞᱟᱯᱷᱟᱝ ᱮᱱᱟ᱾ ᱦᱮᱸᱥᱟᱜ ᱵᱩᱴᱟᱹ ᱨᱮᱠᱚ ᱥᱮᱱ ᱮᱱᱟ, ᱦᱮᱸᱥᱟᱜ ᱫᱟᱨᱮ ᱦᱚᱨ ᱨᱮᱱᱟᱜ ᱠᱟᱛᱷᱟᱭ ᱞᱟᱹᱭ ᱠᱮᱫᱟ᱾ ᱛᱚᱠᱷᱚᱱ ᱱᱚᱝᱠᱟ ᱢᱚᱧᱪᱚᱯᱩᱨᱤ ᱨᱮ ᱢᱟᱹᱱᱢᱤ ᱫᱷᱚᱨᱚᱢ ᱯᱟᱸᱡᱟᱛᱮ ᱫᱩᱠ ᱦᱚᱸ ᱠᱟᱱᱟ ᱠᱚ, ᱥᱮᱨᱢᱟ ᱯᱩᱨᱤ ᱠᱷᱚᱱ ᱴᱷᱟᱹᱠᱨᱟᱹᱱ ᱴᱷᱟᱹᱠᱩᱨᱟᱜ ᱛᱤ ᱥᱟᱵ ᱠᱟᱛᱮ ᱞᱟᱹᱭ ᱠᱮᱫᱟᱭ, "ᱦᱮ ᱴᱷᱟᱹᱠᱩᱨ, ᱦᱮ ᱯᱮ ᱯᱩᱨᱤ ᱨᱮᱱ ᱜᱟᱹᱞᱤᱢ, ᱢᱚᱧᱪᱚᱯᱩᱨᱤ ᱤᱧ ᱨᱮᱱ ᱥᱤᱨᱡᱚᱱ ᱡᱤᱵᱽ ᱢᱟᱹᱱᱢᱤ, ᱤᱧᱟᱹᱜ ᱥᱟᱞᱟᱝ ᱥᱚᱨᱮᱥ ᱥᱤᱨᱡᱚᱱ, ᱱᱩᱠᱩ ᱫᱚᱢ ᱦᱟᱸᱠᱟᱞ ᱠᱟᱸᱫᱟᱞ ᱪᱟᱵᱟ ᱠᱮᱫ ᱠᱚ ᱛᱟᱞᱟᱝᱟ᱾ ᱫᱮ ᱩᱛᱟᱹᱨᱚᱜ ᱢᱮ ᱴᱷᱟᱹᱠᱩᱨ᱾ ᱴᱷᱟᱹᱠᱨᱟᱹᱱᱮ ᱢᱮᱛᱟ ᱫᱮᱭᱟ, ᱦᱮᱸ ᱴᱷᱟᱹᱠᱨᱟᱹᱱ, ᱟᱢ ᱫᱚ ᱢᱚᱴᱷᱮ ᱜᱮᱢ ᱠᱟᱹᱣᱞᱟᱹᱜ ᱠᱟᱱᱟ᱾ ᱢᱚᱧᱪᱚᱯᱩᱨᱤ ᱨᱮᱱ ᱢᱟᱹᱱᱢᱤ ᱟᱠᱚ ᱛᱮᱜᱮ ᱠᱟᱹᱨᱤ ᱜᱷᱟᱢ ᱠᱟᱛᱮ, ᱵᱚᱦᱚᱜ ᱨᱮᱱᱟᱜ ᱩᱫᱽᱜᱟᱹᱨ ᱡᱟᱸᱜᱟ ᱨᱮ ᱜᱤᱰᱤ ᱠᱟᱛᱮ, ᱢᱮᱦᱱᱚᱛ ᱠᱟᱛᱮ ᱤᱧ ᱵᱟᱠᱚ ᱯᱟᱸᱡᱟ ᱧᱟᱢ ᱞᱤᱧ ᱠᱷᱟᱱ ᱫᱚ ᱱᱚᱣᱟ ᱨᱮᱱᱟᱜ ᱢᱟᱹᱱ ᱢᱚᱦᱤᱢᱟᱱ ᱵᱟᱠᱚ ᱫᱚᱦᱚᱭᱟ᱾ ᱟᱢ ᱫᱚ ᱟᱞᱚᱢ ᱠᱟᱹᱣᱞᱟᱹᱣ ᱛᱟᱞᱟᱝᱟ ᱥᱮ, ᱤᱧ ᱫᱚ ᱦᱟᱸᱜ ᱴᱷᱤᱠ ᱤᱧ ᱟᱬᱜᱚᱱᱟ᱾ ᱛᱚ ᱴᱷᱟᱹᱠᱩᱨ ᱡᱚᱠᱷᱚᱱ ᱚᱱᱠᱟ ᱵᱟᱭ ᱟᱬᱜᱚ ᱞᱮᱱᱠᱷᱟᱱ ᱫᱚ ᱴᱷᱟᱹᱠᱨᱟᱹᱱ ᱢᱚᱧᱪᱚᱯᱩᱨᱤ ᱨᱮ ᱢᱟᱛᱠᱚᱢ ᱫᱟᱨᱮ ᱵᱩᱠ ᱨᱮ ᱟᱬᱜᱚᱭᱮᱱᱟ, ᱨᱚᱦᱚᱭᱮᱱᱟ᱾ ᱱᱩᱠᱩ 10 ᱥᱮᱨᱢᱟ, ᱢᱟᱱᱮ 10 ᱤᱱᱴᱩ 20, 200 ᱵᱚᱪᱷᱚᱨ ᱫᱷᱩᱨᱤᱭᱟᱹ ᱢᱟᱹᱱᱢᱤ ᱫᱷᱚᱨᱚᱢ ᱠᱚ ᱯᱟᱸᱡᱟᱭᱮᱫᱟ᱾ ᱛᱟᱦᱞᱮ ᱡᱚᱠᱷᱚᱱ ᱢᱟᱛᱠᱚᱢ ᱵᱩᱴᱟᱹ ᱨᱮᱠᱚ ᱥᱮᱨᱮᱧᱟ, ᱠᱟᱛᱷᱟ ᱟᱛᱟᱨ ᱠᱮᱫᱟ ᱠᱚ, ᱵᱤᱪᱟᱹᱨ ᱠᱮᱫᱟ ᱠᱚ, ᱞᱟᱫ ᱠᱮᱫᱟ ᱠᱚ, ᱪᱟᱴ ᱠᱮᱫᱟ ᱠᱚ, ᱯᱩᱛ ᱠᱮᱫᱟ ᱠᱚ, ᱯᱟᱹᱭᱲᱤ ᱠᱮᱫᱟ ᱠᱚ, ᱫᱩᱵᱽᱞᱟᱹ ᱜᱷᱟᱥ ᱠᱚ ᱜᱚᱭᱮᱱ ᱠᱮᱫᱟ ᱠᱚ, ᱠᱟᱛᱷᱟ ᱥᱟᱹᱨᱤᱭᱮᱱᱟ, ᱢᱮᱱᱠᱷᱟᱱ ᱠᱟᱛᱷᱟ ᱜᱮᱡᱮᱨᱮᱱᱟ᱾ ᱪᱮᱫᱟᱜ? ᱟᱥᱚᱞ ᱫᱟᱲᱮ ᱢᱟ ᱦᱟᱹᱱᱤ ᱵᱟᱵᱟ ᱴᱷᱮᱱ ᱢᱮᱱᱟᱜᱼᱟ, ᱟᱭᱳ ᱴᱷᱮᱱ ᱢᱟ ᱵᱟᱹᱱᱩᱜ᱾ ᱛᱟᱦᱞᱮ ᱢᱟᱛᱠᱚᱢ ᱫᱟᱨᱮ ᱨᱩᱯᱤ ᱴᱷᱟᱹᱠᱨᱟᱹᱱᱮ ᱢᱮᱱ ᱠᱮᱫᱟ, ᱮ ᱵᱮᱴᱟ, ᱫᱩ ᱥᱟᱢᱟᱝ ᱥᱮᱫ ᱪᱟᱞᱟᱜ ᱯᱮ᱾ ᱵᱟᱵᱟ, ᱟᱢ ᱵᱟᱵᱟ ᱴᱷᱮᱱ ᱫᱟᱲᱮ ᱢᱮᱱᱟᱜᱼᱟ᱾ ᱤᱧ ᱫᱚ ᱠᱟᱛᱷᱟ ᱵᱟᱹᱧ ᱜᱷᱚᱴᱟᱣ ᱫᱟᱲᱮᱭᱟᱜᱼᱟ᱾ ᱤᱧ ᱠᱟᱛᱷᱟᱧ ᱜᱷᱚᱴᱟᱣ ᱞᱮᱱᱠᱷᱟᱱ ᱵᱟᱵᱟᱣᱟᱜ ᱠᱟᱛᱷᱟ ᱵᱟᱝ ᱴᱷᱤᱠᱚᱜᱼᱟ᱾ ᱱᱩᱭ ᱜᱮ ᱠᱷᱚᱫᱮ ᱢᱟᱛᱠᱚᱢ᱾ ᱛᱚ ᱞᱟᱦᱟᱛᱮ ᱡᱚᱠᱷᱚᱱ ᱠᱚ ᱟᱨᱚ ᱠᱚ ᱢᱚᱦᱰᱟᱭᱮᱱᱟ, ᱧᱮᱞᱮᱭᱟ ᱠᱚ ᱥᱟᱨᱡᱚᱢ ᱫᱟᱨᱮ ᱨᱩᱯ ᱨᱮ ᱥᱚᱭᱚᱝ ᱴᱷᱟᱹᱠᱩᱨᱮ ᱥᱤᱨᱡᱚᱱ ᱠᱟᱱᱟ᱾ ᱩᱱᱤ ᱴᱷᱮᱱ ᱥᱮᱱ ᱠᱟᱛᱮ ᱟᱛᱟᱨ ᱠᱮᱫᱟ ᱠᱚ, ᱵᱤᱪᱟᱹᱨ ᱠᱮᱫᱟ ᱠᱚ, ᱥᱟᱱᱟᱢ ᱠᱟᱛᱷᱟ ᱜᱚᱴᱟᱭᱮᱱ ᱛᱟᱠᱚᱣᱟ᱾ ᱫᱮᱵᱟᱞᱳᱠ ᱥᱮᱨᱢᱟ ᱯᱩᱨᱤ ᱠᱷᱚᱱ ᱴᱷᱟᱹᱠᱩᱨ ᱢᱚᱧᱪᱚᱯᱩᱨᱤ ᱨᱮ ᱫᱟᱨᱮ ᱨᱩᱯ ᱛᱮ ᱨᱚᱦᱚᱭᱮᱱ ᱠᱷᱟᱱ ᱫᱚ ᱞᱤᱴᱟᱹ ᱥᱟᱶᱛᱮ ᱥᱟᱱᱟᱢ ᱫᱮᱵᱟᱞᱳᱠ ᱠᱚ ᱟᱬᱜᱚᱭᱮᱱᱟ᱾ ᱞᱤᱴᱟᱹ ᱢᱟᱹᱱᱢᱤ ᱢᱮᱛᱟᱜ ᱯᱮ, ᱮᱦᱚ ᱫᱩᱞᱟᱹᱲ ᱢᱟᱹᱱᱢᱤ, ᱱᱚᱜᱼᱚᱭ ᱛᱮᱦᱮᱧ ᱢᱚᱧᱪᱚᱯᱩᱨᱤ ᱨᱮ ᱥᱟᱹᱨᱤ ᱥᱟᱨᱡᱚᱢ ᱨᱩᱯ ᱨᱮ ᱡᱟᱦᱟᱸᱭ ᱫᱟᱨᱮ ᱨᱚᱦᱚᱭᱮᱱ ᱫᱚ, ᱱᱩᱭ ᱜᱮ ᱥᱟᱹᱨᱤ ᱨᱮᱱᱟᱜ ᱥᱟᱨ ᱛᱮᱫ ᱠᱟᱱᱟᱭ᱾ ᱟᱯᱮ ᱛᱟᱞᱟᱨᱮ ᱡᱟᱦᱟᱸᱭ ᱡᱤᱣᱤ ᱢᱮᱱᱟᱭ ᱫᱚ, ᱩᱱᱤ ᱜᱮ ᱴᱷᱟᱹᱠᱩᱨ ᱠᱟᱱᱟᱭ᱾ ᱱᱚᱣᱟ ᱢᱚᱧᱪᱚᱯᱩᱨᱤ ᱨᱮ ᱱᱚᱜᱼᱚᱭ ᱴᱷᱟᱹᱠᱩᱨᱮ ᱨᱚᱦᱚᱭᱮᱱ ᱫᱚ, ᱱᱚᱣᱟ ᱜᱮ ᱟᱯᱮᱭᱟᱜ ᱫᱷᱚᱨᱚᱢ ᱠᱷᱩᱱᱴᱤ, ᱱᱚᱣᱟ ᱵᱮᱲᱦᱟᱭ ᱛᱮ ᱟᱯᱮ ᱡᱤᱭᱚᱱ ᱠᱷᱟᱸᱰᱟᱣ ᱛᱟᱯᱮ᱾ ᱱᱩᱭ ᱴᱷᱟᱹᱠᱩᱨ ᱱᱚᱜᱼᱚᱭ ᱱᱚᱣᱟ ᱡᱷᱚᱛᱚ ᱠᱟᱛᱷᱟ ᱪᱮᱛᱟᱱ ᱨᱮ ᱱᱩᱭ ᱜᱮ ᱥᱟᱹᱨᱤ ᱠᱷᱟᱹᱛᱤᱨ ᱛᱮ ᱛᱮᱦᱮᱧ ᱢᱚᱧᱪᱚᱯᱩᱨᱤ ᱨᱮ ᱟᱯᱮᱭᱟᱜ ᱥᱟᱱᱟᱢ ᱡᱤᱭᱚᱱ ᱨᱮᱱᱟᱜ ᱟᱫᱷᱟᱨ ᱥᱮ ᱢᱚᱱᱛᱚᱵᱵᱚ ᱨᱮᱱᱟᱜ ᱡᱤᱣᱤ ᱟᱫᱷᱟᱨ ᱨᱮᱱᱟᱜ ᱧᱩᱛᱩᱢ ᱦᱩᱭ ᱠᱟᱱ ᱛᱟᱯᱮᱭᱟ ᱥᱟᱹᱨᱤ ᱫᱷᱚᱨᱚᱢ᱾ ᱱᱩᱭᱟᱜ ᱡᱮᱨ ᱜᱮ ᱦᱩᱭᱩᱜ ᱠᱟᱱᱟ ᱢᱚᱱᱛᱚᱵᱵᱚ ᱨᱮᱱᱟᱜ ᱫᱩᱲᱩᱵ ᱠᱟᱱᱟ, ᱱᱚᱣᱟ ᱡᱤᱣᱤ ᱨᱮᱱᱟᱜ ᱫᱟᱲᱮ ᱢᱮᱱᱟᱜᱼᱟ ᱱᱚᱣᱟ ᱨᱮ᱾ ᱥᱟᱱᱟᱢ ᱫᱷᱩᱣᱟᱹ ᱜᱮ ᱢᱩ ᱛᱮ ᱦᱚᱲᱢᱚ ᱨᱮ ᱵᱚᱞᱚ ᱞᱮᱱᱠᱷᱟᱱ, ᱥᱟᱦᱮᱫ ᱨᱮ ᱵᱚᱞᱚ ᱞᱮᱱᱠᱷᱟᱱ ᱦᱚᱲᱟᱜ ᱟᱛᱢᱟ ᱫᱟᱜᱼᱟ᱾ ᱢᱮᱱᱠᱷᱟᱱ ᱫᱷᱩᱲᱟᱹ ᱨᱮᱱᱟᱜ ᱫᱷᱩᱣᱟᱹ ᱵᱚᱞᱚ ᱞᱮᱱᱠᱷᱟᱱ ᱡᱤᱣᱤ ᱟᱨᱚ ᱛᱤᱨᱯᱤᱛᱚᱜᱼᱟ᱾ ᱢᱮᱱᱠᱷᱟᱱ ᱜᱚᱴᱟ ᱨᱮ ᱫᱷᱩᱣᱟᱹ ᱛᱚᱨ ᱛᱚᱨ ᱠᱟᱱᱟ, ᱫᱩ ᱠᱟᱹᱴᱤᱡ ᱦᱟᱸᱜ ᱫᱷᱩᱲᱟᱹ ᱵᱚᱱ ᱮᱢᱟᱜ ᱢᱟ, ᱟᱫᱚ ᱦᱚᱲᱢᱚ ᱵᱟᱝ ᱟᱛᱢᱟ ᱫᱟᱜᱼᱟ᱾ ᱛᱟᱦᱞᱮ ᱱᱩᱭ ᱴᱷᱟᱹᱠᱩᱨᱟᱜ ᱟᱨᱟᱫᱷᱚᱱ ᱨᱮ ᱴᱷᱟᱹᱠᱩᱨᱟᱜ ᱜᱮ ᱡᱮᱨ ᱫᱷᱩᱲᱟᱹ ᱟᱛᱟᱨ ᱠᱟᱛᱮ ᱴᱷᱟᱹᱠᱩᱨᱟᱜ ᱛᱤ ᱥᱟᱨᱡᱚᱢ ᱥᱟᱠᱟᱢ ᱛᱮ ᱴᱷᱟᱹᱠᱩᱨᱟᱜ ᱜᱮ ᱵᱟᱦᱟ ᱴᱷᱟᱹᱠᱩᱨ ᱴᱷᱮᱱ ᱥᱩᱯᱨᱩᱫ ᱯᱮ ᱥᱟᱹᱨᱤ ᱥᱟᱨᱡᱚᱢ ᱵᱩᱴᱟᱹ ᱨᱮ᱾ ᱡᱟᱦᱟᱸ ᱡᱤᱣᱤ ᱫᱟᱜ ᱠᱷᱚᱱᱟᱜ ᱥᱤᱨᱡᱚᱱ ᱟᱠᱟᱱᱟ, ᱚᱱᱟ ᱡᱤᱣᱤ ᱟᱨᱚ ᱠᱟᱹᱢᱤ ᱠᱟᱛᱮ, ᱠᱤᱥᱤ ᱠᱟᱛᱮ ᱢᱚᱧᱪᱚᱯᱩᱨᱤ ᱠᱷᱚᱱ ᱟᱨᱚ ᱫᱟᱜ ᱛᱮᱜᱮ ᱡᱮᱞᱮᱧ ᱰᱟᱦᱟᱨ ᱨᱮ ᱵᱚᱦᱮᱞ ᱤᱫᱤ ᱯᱮ᱾ ᱱᱚᱣᱟ ᱧᱩᱛᱩᱢ ᱫᱚ ᱦᱩᱭᱩᱜ ᱠᱟᱱᱟ ᱥᱟᱹᱨᱤ ᱫᱷᱚᱨᱚᱢ᱾ ᱛᱤᱱᱟᱹᱜ ᱛᱤᱱᱟᱹᱜ ᱫᱟᱨᱮ ᱠᱚ ᱱᱚᱣᱟ ᱴᱷᱟᱹᱠᱩᱨᱟᱜ ᱱᱚᱣᱟ ᱠᱟᱛᱷᱟ ᱵᱟᱠᱚ ᱞᱟᱹᱭ ᱫᱟᱲᱮᱭᱟᱫᱟ, ᱱᱚᱣᱟ ᱱᱚᱝᱠᱟ ᱫᱟᱨᱮ ᱠᱚ ᱵᱟᱝ ᱵᱟᱦᱟᱜᱼᱟ᱾ ᱡᱮᱢᱚᱱ ᱟᱛᱱᱟᱜ ᱵᱟᱝ ᱵᱟᱦᱟᱜᱼᱟ, ᱛᱮᱨᱮᱞ ᱵᱟᱝ ᱵᱟᱦᱟᱜᱼᱟ, ᱵᱟᱲᱮ ᱵᱟᱝ ᱵᱟᱦᱟᱜᱼᱟ, ᱛᱟᱞᱮ ᱵᱟᱝ ᱵᱟᱦᱟᱜᱼᱟ, ᱦᱮᱸᱥᱟᱜ ᱵᱟᱝ ᱵᱟᱦᱟᱜᱼᱟ᱾ ᱢᱟᱛᱠᱚᱢ ᱫᱚ ᱴᱷᱟᱹᱠᱨᱟᱹᱱ ᱠᱟᱱᱛᱮ ᱵᱟᱦᱟ ᱠᱟᱛᱮ ᱜᱚᱡ ᱧᱩᱨᱩᱜᱼᱟ, ᱵᱟᱝ ᱥᱟᱲᱚᱜᱼᱟ᱾ ᱮᱠᱢᱟᱛᱨᱚ ᱥᱚᱭᱚᱝ ᱴᱷᱟᱹᱠᱩᱨᱟᱜ ᱵᱟᱦᱟ ᱥᱟᱨᱡᱚᱢ ᱜᱮ ᱥᱟᱲᱚᱜᱼᱟ᱾ ᱡᱮᱢᱚᱱ ᱚᱱᱟ ᱴᱷᱟᱹᱠᱩᱨᱟᱜ ᱱᱚᱣᱟ ᱵᱟᱦᱟ ᱥᱟᱨᱡᱚᱢ ᱥᱟᱲᱚᱜ ᱠᱷᱟᱹᱛᱤᱨ ᱛᱮ, ᱚᱱᱟ ᱴᱷᱟᱹᱠᱩᱨ ᱴᱷᱮᱱ ᱱᱚᱣᱟ ᱥᱚᱯᱚᱛ ᱠᱷᱟᱹᱛᱤᱨ ᱛᱮ ᱡᱚᱛᱚ ᱠᱷᱚᱱ ᱢᱟᱨᱟᱝ ᱠᱟᱹᱢᱤ ᱨᱮᱱᱟᱜ ᱧᱩᱛᱩᱢ ᱦᱩᱭᱩᱜ ᱠᱟᱱ ᱛᱟᱵᱚᱱᱟ ᱵᱟᱦᱟ᱾ ᱱᱚᱣᱟ ᱟᱨᱟᱫᱷᱚᱱ ᱨᱮᱱᱟᱜ ᱢᱟᱨᱟᱝ ᱠᱷᱮᱛᱨᱚ ᱠᱟᱱ ᱛᱟᱵᱚᱱᱟ᱾ ᱛᱚ ᱱᱚᱜᱼᱚ ᱱᱚᱝᱠᱟ ᱡᱚᱢᱥᱤᱢ ᱵᱤᱱᱛᱤ ᱨᱮᱱᱟᱜ ᱠᱟᱛᱷᱟ, ᱥᱟᱹᱨᱤ ᱫᱷᱚᱨᱚᱢ ᱠᱟᱛᱷᱟ, ᱥᱟᱹᱨᱤ ᱫᱷᱚᱨᱚᱢ ᱵᱮᱲᱦᱟᱭ ᱛᱮ ᱟᱵᱚ ᱥᱟᱱᱟᱢ ᱦᱚᱲ ᱛᱚᱞ ᱵᱚᱱ ᱛᱟᱦᱮᱱᱟ᱾ ᱥᱮᱨᱢᱟ ᱛᱤᱨᱮ ᱢᱤᱫ ᱫᱷᱟᱣ ᱟᱵᱚᱣᱟᱜ ᱡᱤᱣᱤ ᱯᱤᱨᱤᱯᱷᱟᱭ ᱠᱟᱛᱮ, ᱩᱢ ᱠᱟᱛᱮ, ᱱᱟᱲᱠᱟ ᱠᱟᱛᱮ, ᱥᱤᱫ ᱥᱩᱪᱤ ᱠᱟᱛᱮ, ᱴᱷᱟᱹᱠᱩᱨ ᱴᱷᱮᱱ ᱟᱵᱚᱣᱟᱜ ᱯᱟᱣᱟᱨ ᱵᱚᱱ ᱨᱤᱪᱟᱨᱡᱽ ᱟᱵᱚᱱ᱾ ᱚᱱᱟ ᱢᱤᱫᱴᱟᱝ ᱟᱵᱚᱣᱟᱜ ᱨᱤᱪᱟᱨᱡᱽ ᱯᱞᱟᱜᱽ ᱯᱚᱭᱮᱱᱴ ᱠᱟᱱᱟ᱾ ᱡᱟᱦᱟᱸ ᱟᱛᱳ ᱨᱮ ᱡᱟᱦᱮᱨ ᱵᱟᱹᱱᱩᱜᱼᱟ, ᱥᱟᱹᱨᱤ ᱥᱟᱨᱡᱚᱢ ᱵᱟᱹᱱᱩᱜᱼᱟ, ᱚᱱᱟ ᱥᱟᱱᱛᱟᱲ ᱟᱹᱛᱩ ᱨᱮᱱᱟᱜ ᱫᱚ ᱢᱟᱹᱱ ᱵᱟᱹᱱᱩᱜᱼᱟ᱾ ᱢᱟ ᱥᱟᱱᱟᱢ ᱠᱚᱜᱮ ᱡᱚᱦᱟᱨ ᱛᱟᱵᱚᱱ᱾ ᱥᱚᱢᱟᱭ ᱠᱤᱥᱠᱩ ᱜᱚᱢᱠᱮ, ᱟᱹᱰᱤ ᱥᱟᱭ ᱥᱟᱭ ᱥᱟᱨᱦᱟᱣ᱾ ᱯᱚᱨᱚᱵᱽ ᱥᱮᱢᱞᱮᱫ ᱯᱟᱦᱴᱟ ᱠᱷᱚᱱ ᱫᱷᱟᱹᱨᱛᱤ ᱥᱤᱨᱡᱚᱱ, ᱢᱟᱹᱱᱢᱤ ᱥᱤᱨᱡᱚᱱ ᱨᱮᱭᱟᱜ ᱠᱟᱛᱷᱟ ᱵᱚᱱ ᱟᱸᱡᱚᱢ ᱠᱮᱫᱟ, ᱡᱟᱦᱟᱸᱭ ᱵᱚᱱ ᱚᱞᱚᱜ ᱟᱹᱠᱤᱞ ᱛᱮᱵᱚᱱ ᱪᱟᱪᱚ ᱡᱟᱣᱨᱟᱜ ᱠᱟᱱ ᱫᱚ, ᱩᱱᱠᱩ ᱴᱷᱮᱱ ᱱᱮᱦᱚᱨ ᱛᱟᱦᱮᱱ ᱠᱟᱱᱟ, ᱱᱚᱣᱟ ᱫᱚ ᱵᱤᱜᱽᱜᱟᱱ